ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱨᱚᱛᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱨᱚᱛᱢᱚᱱᱤ ᱦᱮᱢᱵᱨᱚᱢ᱾ ᱥᱟᱸᱜᱮ ᱥᱟᱨᱡᱚᱢ ᱫᱟᱨᱮ᱾ ᱨᱚᱛᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱨᱚᱛᱢᱚᱱᱤ ᱦᱮᱢᱵᱨᱚᱢ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱠᱚᱞᱯᱚᱱᱟ ᱢᱩᱨᱢᱩ᱾ ᱯᱚᱥᱪᱤᱢ ᱵᱟᱝᱞᱟ ᱯᱚᱱᱚᱛ ᱨᱮ ᱫᱟᱨᱟᱠᱟᱱ ᱵᱤᱫᱷᱟᱱ ᱥᱚᱵᱷᱟ ᱵᱟᱪᱷᱱᱟᱣ ᱨᱮ ᱚᱠᱚᱭ ᱵᱳᱭᱫᱷᱚ ᱵᱷᱳᱴᱟᱨᱟᱜ ᱦᱚᱸ ᱧᱩᱛᱩᱢ ᱵᱟᱝ ᱵᱟᱫᱚᱜᱼᱟ ᱢᱮᱱᱛᱮ ᱢᱩᱠᱷᱤᱭᱟᱹ ᱵᱟᱪᱷᱚᱱ ᱠᱚᱢᱤᱥᱚᱱᱟᱨ ᱜᱮᱱᱮᱥ ᱠᱩᱢᱟᱨᱮ ᱢᱮᱱ ᱟᱠᱟᱫᱟ᱾ ᱵᱟᱨᱥᱤᱧᱟᱜ ᱱᱚᱣᱟ ᱯᱚᱱᱚᱛ ᱥᱟᱸᱜᱷᱟᱨ ᱢᱩᱪᱟᱹᱫ ᱨᱮ ᱵᱟᱪᱷᱚᱱ ᱠᱚᱢᱤᱥᱚᱱᱟᱜ ᱯᱩᱨᱱᱟᱝᱜᱚ ᱵᱮᱧᱪ ᱛᱮᱦᱮᱧ ᱠᱳᱞᱠᱟᱛᱟ ᱨᱮ ᱠᱷᱚᱵᱚᱨᱤᱭᱟᱹ ᱠᱚᱣᱟᱜ ᱡᱚᱢᱮᱞᱟ ᱨᱮ ᱱᱚᱣᱟ ᱥᱚᱫᱚᱨᱮ ᱢᱮᱱ ᱠᱮᱫᱟ, 80,000 ᱵᱮᱥᱤ ᱵᱷᱳᱴ ᱠᱮᱱᱫᱨᱚ ᱛᱮᱭᱟᱨ ᱫᱚᱦᱚ ᱟᱨ ᱡᱷᱚᱛᱚᱢ ᱨᱮᱜᱮ ᱛᱟᱦᱮᱱᱟ ᱣᱮᱵ ᱠᱟᱥᱴᱤᱝ ᱨᱮᱱᱟᱜ ᱵᱮᱵᱚᱥᱛᱟ᱾ ᱯᱚᱱᱚᱛ ᱨᱮ ᱱᱟᱭ ᱱᱟᱯᱟᱭ ᱛᱮ ᱵᱷᱳᱴ ᱠᱚᱨᱟᱣ ᱜᱮ ᱵᱟᱪᱷᱚᱱ ᱠᱚᱢᱤᱥᱚᱱᱟᱜ ᱢᱩᱲᱩᱫ ᱡᱚᱥ ᱫᱚ᱾ ᱱᱚᱣᱟ ᱯᱚᱱᱚᱛ ᱨᱮ ᱛᱤᱱᱟᱹᱜ ᱠᱷᱮᱯ ᱛᱮ ᱵᱟᱪᱷᱱᱟᱣ ᱦᱩᱭᱩᱜᱼᱟ, ᱠᱩᱠᱞᱤ ᱨᱮᱱᱟᱜ ᱛᱮᱞᱟ ᱨᱮ ᱥᱚᱫᱚᱨ ᱟᱠᱟᱫᱟᱭ, ᱚᱱᱟ ᱫᱚᱭ ᱱᱤᱨᱵᱷᱚᱨᱟ ᱯᱚᱱᱚᱛ ᱥᱚᱨᱠᱟᱨ ᱟᱹᱱ ᱟᱹᱨᱤ ᱯᱚᱨᱤᱥᱛᱷᱤᱛᱤ ᱥᱟᱢᱵᱲᱟᱣ ᱨᱮ ᱫᱚᱦᱚᱭ ᱨᱮ ᱛᱤᱱᱟᱹᱜ ᱜᱟᱱᱮ ᱥᱟᱯᱲᱟᱣ ᱟᱠᱟᱱᱟ ᱚᱱᱟ ᱪᱮᱛᱟᱱ ᱨᱮ᱾ ᱯᱚᱥᱪᱤᱢ ᱮᱥᱤᱭᱟ ᱨᱮ ᱦᱩᱭᱩᱜ ᱠᱟᱱ ᱞᱟᱹᱲᱦᱟᱹᱭ ᱯᱚᱨᱤᱥᱛᱷᱤᱛᱤ ᱢᱩᱫᱽᱨᱮ ᱠᱮᱱᱫᱨᱤᱭᱚ ᱥᱚᱨᱠᱟᱨ ᱫᱚ ᱜᱩᱨᱩᱛᱛᱚᱯᱩᱨᱱᱚ ᱠᱷᱮᱛᱨᱚ ᱠᱚ ᱞᱟᱹᱜᱤᱫ ᱯᱨᱟᱠᱨᱤᱛᱤᱠ ᱜᱮᱥ ᱨᱮᱱᱟᱜ ᱟᱨᱡᱚᱱ, ᱥᱟᱨᱵᱟᱨ ᱵᱟᱹᱡᱟᱹᱭ ᱫᱚᱦᱚ, ᱥᱩᱥᱚᱢᱚ ᱵᱚᱱᱴᱚᱱ ᱟᱨ ᱱᱤᱭᱚᱱᱛᱨᱚᱱ ᱨᱮ ᱞᱟᱹᱜᱤᱫ ᱛᱮ 1955 ᱥᱟᱞᱮ ᱨᱮᱭᱟᱜ ᱞᱟᱹᱜᱤᱢᱟᱱᱟ ᱯᱚᱱᱱᱚ ᱟᱭᱤᱱ, ᱮᱥᱮᱱᱥᱤᱭᱟᱞ ᱠᱚᱢᱳᱰᱤᱴᱤᱥ ᱮᱠᱴ ᱮ ᱞᱟᱹᱜᱩ ᱥᱮᱭ ᱯᱨᱚᱭᱳᱜᱽ ᱠᱟᱫᱟ᱾ ᱫᱤᱥᱚᱢ ᱨᱮᱭᱟᱜ ᱯᱨᱟᱠᱨᱤᱛᱤᱠ ᱜᱮᱥ ᱥᱟᱨᱵᱟᱨ ᱞᱮᱛᱟᱲ ᱫᱚᱦᱚᱭ ᱨᱮ ᱠᱮᱱᱫᱨᱤᱭᱚ ᱥᱚᱨᱠᱟᱨ ᱡᱚᱛᱷᱟᱛ ᱵᱮᱵᱚᱥᱛᱷᱟᱭ ᱦᱟᱛᱟᱣᱮᱫ ᱠᱟᱱᱟ ᱢᱮᱱᱛᱮ ᱵᱤᱡᱮᱯᱤ ᱞᱤᱰᱟᱨ ᱛᱮᱡᱚᱥᱣᱤ ᱥᱩᱨᱡᱚᱭ ᱥᱚᱫᱚᱨ ᱟᱠᱟᱫᱟ᱾ ᱥᱚᱨᱠᱟᱨ ᱫᱚ ᱥᱩᱱᱩᱢ ᱥᱳᱫᱷᱚᱱᱟᱜᱟᱨ ᱠᱚ, ᱮᱞᱯᱤᱡᱤ ᱟᱨᱡᱚᱱ ᱟᱨᱦᱚᱸ ᱵᱟᱲᱦᱟᱣ ᱟᱨ ᱚᱲᱟᱜ ᱠᱟᱹᱢᱤ ᱨᱮ ᱚᱱᱟ ᱵᱮᱣᱦᱟᱨ ᱞᱟᱹᱜᱤᱫ ᱛᱮ ᱦᱩᱠᱩᱢᱮ ᱡᱟᱹᱨᱤ ᱟᱠᱟᱫᱟ᱾ ᱯᱚᱥᱪᱤᱢ ᱮᱥᱤᱭᱟ ᱨᱮ ᱱᱤᱛᱚᱜᱟᱜ ᱯᱚᱨᱤᱥᱛᱷᱤᱛᱤ ᱠᱷᱟᱹᱛᱤᱨ ᱛᱮ ᱡᱟᱞᱟᱱᱤ ᱟᱨ ᱤᱥᱤᱱ ᱟᱨᱚᱭ ᱜᱮᱥ ᱨᱮᱱᱟᱜ ᱥᱟᱨᱵᱷᱟᱨ ᱴᱷᱟᱠᱮᱫ ᱥᱮ ᱵᱮᱦᱚᱛᱚ ᱫᱟᱲᱮᱭᱟᱜᱼᱟ, ᱚᱱᱟ ᱫᱤᱥᱟᱹ ᱜᱮ ᱱᱚᱣᱟ ᱦᱩᱠᱩᱢ ᱫᱚ᱾ ᱥᱟᱢᱟᱡᱤᱠ ᱢᱟᱫᱽᱫᱷᱚᱢ ᱨᱮ ᱢᱤᱫ ᱵᱟᱨᱛᱮ ᱨᱮ ᱯᱮᱴᱨᱳᱞᱤᱭᱟᱢ ᱟᱨ ᱯᱨᱟᱠᱨᱤᱛᱤᱠ ᱜᱮᱥ ᱢᱚᱱᱛᱨᱚᱠ ᱮ ᱥᱚᱫᱚᱨ ᱟᱠᱟᱫᱟ, ᱥᱚᱨᱠᱟᱨ ᱚᱲᱟᱜ ᱚᱲᱟᱜ ᱤᱥᱤᱱ ᱟᱨᱚᱭ ᱜᱮᱥ ᱨᱮᱱᱟᱜ ᱞᱮᱛᱟᱲ ᱥᱟᱨᱵᱷᱟᱨ ᱨᱮ ᱞᱟᱦᱟᱛᱮ ᱟᱹᱭᱫᱟᱹᱨ ᱮ ᱮᱢᱟᱜ ᱠᱟᱱᱟ᱾ ᱦᱚᱨᱢᱩᱡᱽ ᱯᱨᱚᱱᱟᱞᱤ ᱞᱮᱠᱟᱛᱮ ᱥᱩᱱᱩᱢ ᱜᱮᱢᱮᱨ ᱛᱮᱱᱟᱜ ᱡᱟᱦᱟᱡᱽ ᱨᱮᱱᱟᱜ ᱥᱟᱜᱟᱲᱚᱢ ᱠᱚ ᱵᱚᱱᱫᱚ ᱞᱮᱠᱷᱟᱱ ᱤᱨᱟᱱ ᱵᱤᱨᱩᱫᱽ ᱨᱮ ᱥᱟᱢᱚᱨᱤᱠ ᱚᱵᱷᱤᱡᱟᱱ ᱟᱨᱦᱚᱸ ᱡᱳᱨᱫᱟᱨᱚᱜᱼᱟ ᱢᱮᱱᱛᱮ ᱦᱩᱸᱥᱤᱭᱟᱹᱨᱤᱭ ᱮᱢ ᱟᱠᱟᱫᱟ ᱢᱟᱨᱠᱤᱱ ᱯᱨᱮᱥᱤᱰᱮᱱᱴ ᱰᱳᱱᱟᱞᱰ ᱴᱨᱟᱢᱯ᱾ ᱤᱨᱟᱱ ᱥᱟᱶᱛᱮ ᱞᱟᱹᱲᱦᱟᱹᱭ ᱩᱥᱟᱹᱨᱟ ᱜᱮ ᱢᱩᱪᱟᱹᱫᱚᱜᱼᱟ ᱢᱮᱱᱛᱮ ᱦᱚᱸᱭ ᱢᱮᱱ ᱛᱚᱨᱟ ᱟᱠᱟᱫᱟ᱾ ᱯᱨᱚᱫᱷᱟᱱ ᱢᱚᱱᱛᱨᱤ ᱫᱷᱚᱱᱚ ᱫᱷᱟᱱᱱᱚ ᱡᱳᱡᱚᱱᱟ ᱫᱤᱥᱚᱢ ᱨᱮᱭᱟᱜ 100 ᱜᱚᱴᱟᱝ ᱡᱮᱞᱟ ᱨᱮ ᱠᱟᱹᱢᱤ ᱨᱮ ᱞᱟᱹᱜᱩᱭᱮᱱ ᱨᱮᱦᱚᱸ ᱯᱚᱥᱪᱤᱢ ᱵᱚᱝᱜᱚ ᱥᱚᱨᱠᱟᱨ ᱫᱚ ᱚᱱᱟ ᱯᱨᱚᱠᱚᱞᱯᱚ ᱫᱚ ᱵᱟᱝ ᱮ ᱦᱟᱛᱟᱣ ᱥᱮ ᱜᱨᱚᱦᱚᱱ ᱟᱠᱟᱫᱟ ᱢᱮᱱᱛᱮ ᱛᱮᱦᱮᱧ ᱞᱳᱠᱥᱚᱵᱷᱟ ᱨᱮ ᱞᱟᱹᱞᱤᱥ ᱠᱮᱫᱟ ᱠᱮᱱᱫᱨᱤᱭᱚ ᱠᱨᱤᱥᱤ ᱢᱚᱱᱛᱨᱤ ᱥᱤᱵᱨᱟᱡᱽ ᱥᱤᱝ ᱪᱳᱣᱦᱟᱱ᱾ ᱱᱚᱣᱟ ᱯᱟᱱᱛᱷᱟ ᱨᱮ ᱞᱟᱹᱜᱤᱫ ᱛᱮ ᱞᱤᱥᱴ ᱨᱮ ᱯᱩᱨᱩᱞᱤᱭᱟᱹ, ᱫᱟᱨᱡᱤᱞᱤᱝ, ᱟᱞᱤᱯᱩᱨᱫᱩᱣᱟᱨ, ᱡᱷᱟᱲᱜᱨᱟᱢ ᱨᱮᱱᱟᱜ ᱧᱩᱛᱩᱢ ᱛᱟᱦᱮᱸ ᱠᱟᱱᱟ᱾ ᱢᱟᱪᱮᱛ ᱢᱟᱪᱮᱛᱟᱹᱱᱤ ᱵᱟᱦᱟᱞᱤ ᱨᱮ ᱞᱟᱹᱜᱤᱫ ᱛᱮ 9 ᱟᱨ 10 ᱪᱟᱱᱟᱪ ᱨᱮ ᱞᱟᱹᱜᱤᱫ ᱛᱮ ᱛᱚᱛᱛᱷᱚ ᱡᱟᱪᱟᱭ ᱟᱨ ᱤᱱᱴᱟᱨᱵᱷᱤᱭᱩ ᱨᱮᱱᱟᱜ ᱫᱤᱱ ᱠᱷᱚᱱ ᱟᱨ 11 ᱟᱨ 12 ᱪᱟᱱᱟᱪ ᱨᱮ ᱞᱟᱹᱜᱤᱫ ᱛᱮ ᱠᱟᱣᱩᱱᱥᱤᱞᱤᱝ ᱟᱨ ᱥᱩᱯᱟᱨᱤᱥ ᱯᱚᱛᱨᱚ ᱮᱢᱚᱜ ᱨᱮᱱᱟᱜ ᱫᱤᱱ ᱠᱷᱚᱱ ᱮ ᱪᱷᱟᱹᱴᱭᱟᱹᱨ ᱟᱠᱟᱫᱟ ᱥᱠᱩᱞ ᱥᱟᱨᱵᱷᱤᱥ ᱠᱚᱢᱤᱥᱚᱱ᱾ ᱮᱥᱮᱥᱥᱤ ᱥᱚᱫᱚᱨ ᱟᱠᱟᱫᱟ ᱛᱚᱸᱜᱮ ᱪᱟᱸᱫᱚ ᱨᱮᱭᱟᱜ ᱫᱟᱨᱟᱠᱟᱱ 23 ᱢᱟᱹᱦᱤᱛ ᱠᱷᱚᱱ ᱛᱟᱭᱚᱢ ᱫᱟᱨᱟᱢ 2 ᱪᱟᱸᱫᱚ 9 ᱟᱨ 10 ᱪᱟᱱᱟᱪ ᱨᱮ ᱞᱟᱹᱜᱤᱫ ᱛᱮ ᱛᱚᱛᱛᱷᱚ ᱡᱟᱪᱟᱭ ᱛᱟᱭᱚᱢ ᱤᱱᱴᱟᱨᱵᱷᱤᱭᱩ ᱦᱟᱛᱟᱣᱚᱜᱼᱟ᱾ ᱚᱱᱠᱟᱜᱮ 11 ᱟᱨ 12 ᱪᱟᱱᱟᱪ ᱨᱮ ᱞᱟᱹᱜᱤᱫ ᱛᱮ ᱠᱟᱣᱩᱱᱥᱤᱞᱤᱝ ᱦᱩᱭ ᱠᱟᱛᱮ ᱥᱩᱯᱟᱨᱤᱥ ᱯᱚᱛᱨᱚ ᱮᱢᱚᱜᱚᱜᱼᱟ᱾ ᱫᱟᱨᱟᱠᱟᱱ 24 ᱢᱟᱹᱦᱤᱛ ᱠᱷᱚᱱ 8 ᱢᱮ ᱫᱷᱟᱹᱵᱤᱡ ᱛᱮ᱾ ᱠᱟᱣᱩᱱᱥᱤᱞᱤᱝ ᱛᱟᱭᱚᱢ ᱮᱥᱮᱥᱥᱤ ᱟᱜ ᱥᱤᱨᱟᱹ ᱚᱯᱷᱤᱥ ᱠᱷᱚᱱ ᱩᱱ ᱦᱤᱞᱳᱜ ᱜᱮ ᱥᱩᱯᱟᱨᱤᱥ ᱯᱚᱛᱨᱚ ᱮᱢᱚᱜᱚᱜᱼᱟ ᱢᱮᱱᱛᱮ ᱥᱚᱫᱚᱨ ᱟᱠᱟᱱᱟ᱾ ᱯᱚᱥᱪᱤᱢ ᱵᱚᱝᱜᱚ ᱨᱮ ᱮᱥᱟᱭᱟᱨ ᱨᱮᱱᱟᱜ ᱠᱟᱹᱢᱤ ᱨᱮ ᱵᱟᱦᱞᱤ ᱵᱤᱪᱟᱹᱨ ᱰᱤᱯᱟᱨᱴ ᱨᱮᱱ ᱟᱫᱷᱤᱠᱟᱨᱤᱠ ᱠᱚᱣᱟᱜ ᱫᱚᱠᱷᱚᱛᱟ ᱟᱨ ᱱᱤᱨᱚᱯᱚᱠᱠᱷᱚᱛᱟ ᱱᱤᱭᱮ ᱡᱟᱦᱟᱱ ᱠᱩᱠᱞᱤ ᱜᱮ ᱵᱟᱹᱱᱩᱜ ᱟᱠᱟᱫᱟ ᱢᱮᱱᱛᱮ ᱥᱩᱯᱨᱤᱢ ᱠᱳᱨᱴ ᱥᱟᱯᱷᱟ ᱥᱟᱹᱯᱷᱤᱭ ᱥᱚᱫᱚᱨ ᱟᱠᱟᱫᱟ᱾ ᱞᱟᱯᱷᱟᱝ ᱟᱫᱟᱞᱚᱛ ᱫᱚ ᱡᱩᱰᱤᱥᱤᱭᱟᱞ ᱚᱯᱷᱤᱥᱟᱨ ᱠᱚ ᱟᱨ ᱠᱳᱞᱠᱟᱛᱟ ᱦᱟᱭ ᱠᱳᱨᱴ ᱥᱟᱱᱟᱢ ᱥᱮᱫ ᱛᱮ ᱥᱚᱯᱚᱦᱚᱫ ᱞᱟᱹᱜᱤᱫ ᱛᱮ ᱵᱟᱪᱷᱚᱱ ᱠᱚᱢᱤᱥᱚᱱ ᱟᱨ ᱯᱚᱱᱚᱛ ᱥᱚᱨᱠᱟᱨ ᱠᱤᱱᱮ ᱦᱩᱠᱩᱢ ᱟᱠᱟᱣᱟᱫ ᱠᱤᱱᱟᱹ᱾ ᱯᱚᱱᱚᱛ ᱨᱮ ᱨᱮᱞ ᱨᱮᱭᱟᱜ ᱯᱨᱚᱥᱛᱟᱵ ᱟᱠᱟᱱ ᱮᱭᱟᱭ ᱜᱚᱴᱟᱝ ᱯᱨᱚᱠᱚᱞᱯᱚ ᱨᱮ ᱞᱟᱹᱜᱤᱫ ᱛᱮ ᱠᱮᱱᱫᱨᱚ ᱯᱟᱦᱴᱟ ᱠᱷᱚᱱ ᱯᱚᱱᱚᱛ ᱥᱚᱨᱠᱟᱨ ᱴᱷᱮᱱ ᱚᱞ ᱵᱮᱞ ᱛᱟᱞᱟᱛᱮ ᱯᱨᱚᱥᱛᱟᱵ ᱟᱛᱮ ᱡᱟᱦᱟᱸ ᱡᱚᱢᱤ ᱠᱚᱭ ᱞᱮᱱᱟ ᱡᱚᱯᱚᱲ ᱢᱚᱱᱛᱨᱤ ᱜᱩᱴ, ᱚᱱᱟ ᱞᱟᱹᱜᱤᱫ ᱛᱮ ᱡᱚᱢᱤ ᱠᱤᱨᱤᱧ ᱨᱮ ᱞᱟᱹᱜᱤᱫ ᱛᱮ ᱦᱮᱸ ᱥᱟᱭ ᱮ ᱮᱢ ᱟᱠᱟᱫᱟ ᱢᱮᱱᱛᱮ ᱱᱚᱵᱟᱱᱱᱚ ᱟᱜ ᱠᱷᱚᱵᱚᱨ ᱨᱮ ᱵᱟᱰᱟᱭ ᱟᱠᱟᱱᱟ᱾ ᱚᱱᱟ ᱱᱤᱭᱮᱛᱮ ᱵᱮᱨᱮᱫ ᱟᱠᱟᱱ ᱵᱤᱥᱮᱥ ᱢᱚᱱᱛᱨᱤ ᱜᱩᱴ ᱦᱟᱞᱮ ᱜᱮ ᱫᱩᱯᱲᱩᱵ ᱛᱟᱭᱚᱢ ᱩᱱᱠᱩ ᱱᱚᱣᱟ ᱨᱮ ᱥᱟᱭ ᱮᱢ ᱠᱟᱛᱮ ᱛᱟᱭᱚᱢ ᱫᱟᱨᱟᱢ ᱯᱟᱱᱛᱟ ᱦᱟᱛᱟᱣ ᱠᱚ ᱢᱮᱛᱟ ᱟᱠᱟᱣᱟᱫ ᱠᱚᱣᱟ᱾ ᱵᱟᱪᱷᱚᱱ ᱠᱚᱢᱤᱥᱚᱱᱟᱜ ᱦᱩᱠᱩᱢ ᱢᱟᱱᱟᱣ ᱠᱟᱛᱮ ᱯᱚᱱᱚᱛ ᱥᱚᱨᱠᱟᱨ ᱫᱚ ᱵᱞᱚᱠ ᱟᱨ ᱢᱚᱦᱚᱠᱩᱢᱟ ᱨᱮᱭᱟᱜ ᱯᱨᱚᱥᱟᱥᱚᱱᱤᱠ ᱥᱛᱚᱨ ᱨᱮ ᱟᱨᱦᱚᱸ ᱢᱤᱫ ᱫᱷᱟᱣ ᱮ ᱟᱹᱨᱩ ᱯᱷᱮᱨᱟᱣ ᱥᱮ ᱨᱚᱫ ᱵᱚᱫᱚᱞᱮᱫ ᱠᱟᱱᱟ᱾ ᱩᱛᱛᱚᱨ ᱟᱨ ᱫᱚᱠᱷᱤᱱ ᱵᱚᱝᱜᱚ ᱢᱤᱞᱟᱹᱣ ᱠᱟᱛᱮ BDO ᱟᱨ SDO ᱦᱩᱫᱟᱹ ᱨᱮ ᱢᱳᱴ 194 ᱡᱚᱱᱟ ᱠᱚ ᱵᱚᱫᱞᱤ ᱟᱠᱟᱫ ᱠᱚᱣᱟ ᱢᱮᱱᱛᱮ ᱚᱱᱚᱜᱨᱚᱥᱚᱨ ᱥᱨᱮᱱᱤ ᱠᱚᱞᱭᱟᱱ ᱫᱚᱯᱛᱚᱨ ᱠᱷᱚᱱ ᱢᱤᱫ ᱱᱳᱴᱤᱥ ᱡᱟᱹᱨᱤ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱠᱟᱹᱱᱩᱨᱟᱢ ᱥᱚᱨᱮᱱᱟᱜ ᱞᱟᱜᱽᱲᱮ ᱥᱮᱨᱮᱧ᱾ ᱵᱟᱜᱟᱱ ᱨᱤᱱᱤᱡ ᱪᱮᱬᱮ ᱤᱧ ᱫᱚ ᱰᱟᱹᱨ ᱠᱚᱨᱤᱧ ᱟᱵᱚᱜᱼᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱡᱟᱦᱟᱸ ᱛᱤᱱᱟᱹᱜ ᱤᱧ ᱦᱚᱦᱚᱭ ᱨᱮᱦᱚᱸ ᱦᱚᱸ ᱵᱟᱠᱚ ᱦᱤᱡᱩᱜᱼᱟ, ᱪᱤᱞᱤ ᱦᱚᱸ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱵᱟᱜᱟᱱ ᱨᱤᱱᱤᱡ ᱪᱮᱬᱮ ᱤᱧ ᱫᱚ ᱰᱟᱹᱨ ᱠᱚᱨᱤᱧ ᱟᱵᱚᱜᱼᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱡᱟᱦᱟᱸ ᱛᱤᱱᱟᱹᱜ ᱤᱧ ᱦᱚᱦᱚᱭ ᱨᱮᱦᱚᱸ ᱵᱟᱠᱚ ᱦᱤᱡᱩᱜᱼᱟ ᱪᱤᱞᱤ ᱦᱚᱸ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱹᱱᱩᱨᱟᱢ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱠᱤᱰᱱᱤ ᱨᱮᱱᱟᱜ ᱵᱟᱰᱟᱭ ᱡᱚᱝ ᱠᱟᱛᱷᱟ ᱵᱟᱵᱚᱛ ᱛᱮ ᱛᱷᱩᱛᱤ, ᱛᱷᱩᱛᱤᱭᱮᱫᱟᱭ ᱰᱟᱠᱛᱟᱨ ᱫᱩᱨᱞᱚᱵᱷ ᱪᱚᱸᱫᱽᱨᱚ ᱢᱟᱱᱰᱤ᱾ ᱠᱤᱰᱱᱤ ᱥᱚᱵᱫᱚ ᱥᱟᱞᱟᱜ ᱡᱷᱚᱛᱚ ᱦᱚᱲ ᱜᱮ ᱠᱤᱪᱷᱩ ᱠᱚᱢ ᱵᱮᱥᱤ ᱩᱯᱨᱩᱢ ᱢᱮᱱᱟᱜ ᱛᱟᱵᱚᱱᱟ᱾ ᱦᱚᱲ ᱛᱮᱫᱚ ᱠᱤᱰᱱᱤ ᱫᱚ ᱱᱤᱛᱚᱜ ᱠᱩᱸᱰᱤ ᱵᱚᱱ ᱞᱟᱹᱭᱮᱫ ᱜᱮᱭᱟ᱾ ᱢᱟᱱᱣᱟ ᱚᱨᱜᱟᱱ ᱥᱮ ᱦᱚᱲᱢᱚ ᱟᱹᱰᱤᱜᱟᱱ ᱥᱤᱥᱴᱮᱢ ᱠᱚᱛᱮ ᱛᱮᱭᱟᱨ ᱟᱠᱟᱱᱟ, ᱡᱮᱞᱮᱠᱟ ᱞᱟᱹᱭ ᱜᱟᱱᱚᱜᱼᱟ nervous system, cardiovascular system, respiratory system, excretory system, ᱱᱤᱭᱟᱹ ᱪᱷᱟᱲᱟ ᱟᱨᱚ ᱮᱢᱟᱱ ᱮᱢᱟᱱ ᱥᱤᱥᱴᱮᱢ ᱠᱚᱛᱮ ᱛᱮᱭᱟᱨ ᱠᱟᱱᱟ᱾ ᱠᱤᱰᱱᱤ ᱫᱚ ᱮᱠᱥᱠᱨᱤᱴᱚᱨᱤ ᱥᱤᱥᱴᱮᱢ ᱨᱮᱱᱟᱜ ᱚᱱᱛᱚᱨᱜᱚᱛᱚ ᱠᱟᱱᱟ᱾ ᱟᱨ ᱱᱚᱣᱟ ᱥᱤᱥᱴᱮᱢ ᱠᱚᱣᱟᱜ ᱵᱷᱮᱜᱟᱨ ᱵᱷᱮᱜᱟᱨ ᱠᱟᱹᱢᱤ ᱦᱚᱨᱟ ᱢᱮᱱᱟᱜᱼᱟ᱾ ᱡᱮᱞᱮᱠᱟ ᱱᱟᱨᱵᱷᱟᱥ ᱥᱤᱥᱴᱮᱢ ᱫᱚ ᱟᱵᱚᱣᱟᱜ ᱛᱟᱲᱟᱢ ᱵᱟᱲᱟ, ᱩᱭᱦᱟᱹᱨ ᱮᱢᱟᱱ ᱠᱚ ᱡᱷᱚᱛᱚ ᱜᱮ ᱠᱚᱱᱴᱨᱳᱞᱮᱫ ᱛᱟᱵᱚᱱᱟᱭ᱾ ᱞᱟᱹᱭ ᱜᱟᱱᱚᱜᱼᱟ ᱱᱚᱣᱟ ᱫᱚ ᱢᱟᱥᱴᱟᱨ ᱚᱯᱷ the system ᱠᱟᱱᱟ᱾ ᱚᱱᱠᱟᱜᱮ ᱠᱟᱨᱰᱤᱭᱳᱵᱷᱟᱥᱠᱩᱞᱟᱨ ᱥᱤᱥᱴᱮᱢ ᱦᱚᱸ ᱟᱵᱚᱣᱟᱜ ᱦᱚᱲᱢᱚ ᱨᱮ ᱢᱟᱭᱟᱢ ᱪᱚᱞᱟᱪᱚᱞᱮ ᱥᱟᱦᱟᱡᱽᱡᱚᱭᱮᱫᱟ᱾ ᱨᱮᱥᱯᱤᱨᱮᱴᱚᱨᱤ ᱥᱤᱥᱴᱮᱢ ᱦᱚᱸ ᱚᱱᱠᱟᱜᱮ ᱚᱠᱥᱤᱡᱮᱱ ᱮ ᱦᱟᱛᱟᱣᱮᱫ ᱛᱟᱵᱚᱱᱟ ᱦᱚᱲᱢᱚ ᱨᱮ ᱟᱨ ᱠᱟᱨᱵᱚᱱ ᱰᱟᱭᱚᱠᱥᱟᱭᱤᱰ ᱦᱚᱲᱢᱚ ᱠᱷᱚᱱᱮ ᱩᱰᱩᱝ ᱜᱤᱰᱤᱭᱮᱫ ᱠᱟᱱᱟ᱾ ᱠᱤᱰᱱᱤᱭᱟᱜ ᱦᱚᱸ ᱚᱱᱠᱟᱱ ᱟᱹᱰᱤ ᱵᱷᱮᱜᱟᱨ ᱠᱟᱹᱢᱤ ᱢᱮᱱᱟᱜᱼᱟ᱾ ᱟᱵᱚ ᱡᱟᱦᱟᱸ ᱦᱚᱲᱢᱚ ᱨᱮᱵᱚᱱ ᱡᱚᱢᱟ, ᱯᱨᱳᱴᱤᱱ ᱠᱚ, ᱠᱟᱨᱵᱳᱦᱟᱭᱰᱨᱮᱴ ᱠᱚ, ᱯᱷᱮᱴ ᱠᱚ, ᱱᱚᱣᱟ ᱟᱵᱚᱣᱟᱜ ᱦᱚᱲᱢᱚ ᱨᱮ ᱢᱮᱴᱟᱵᱚᱞᱤᱡᱚᱢᱚᱜᱼᱟ ᱥᱮ ᱦᱚᱡᱚᱢᱚᱜᱼᱟ᱾ ᱦᱚᱡᱚᱢ ᱠᱟᱛᱮ ᱡᱟᱦᱟᱸ ᱵᱷᱟᱜᱮ ᱡᱤᱱᱤᱥ ᱛᱮᱭᱟᱨᱚᱜᱼᱟ, ᱚᱱᱟ ᱫᱚ ᱢᱟᱭᱟᱢ ᱨᱮ ᱢᱮᱥᱟᱜᱼᱟ᱾ ᱢᱟᱭᱟᱢ ᱨᱮ ᱢᱮᱥᱟ ᱠᱟᱛᱮ ᱱᱚᱣᱟ ᱫᱚ ᱥᱮᱞ ᱨᱮ ᱪᱟᱞᱟᱜᱼᱟ ᱟᱨ ᱥᱮᱞ ᱥᱮ ᱟᱵᱚ ᱵᱟᱧᱪᱟᱣ ᱵᱚᱱ ᱛᱟᱦᱮᱱᱟ᱾ ᱚᱱᱠᱟᱜᱮ ᱱᱚᱣᱟ ᱢᱮᱴᱟᱵᱚᱞᱤᱡᱚᱢ ᱥᱚᱢᱚᱭ ᱠᱤᱪᱷᱩ ᱠᱤᱪᱷᱩ ᱠᱷᱟᱨᱟᱯ ᱡᱤᱱᱤᱥ ᱛᱮᱭᱟᱨᱚᱜ ᱜᱮᱭᱟ, ᱡᱟᱦᱟᱸ ᱢᱟᱭᱟᱢ ᱨᱮ ᱛᱟᱦᱮᱸ ᱜᱚᱫᱚᱜᱼᱟ ᱟᱨ ᱱᱚᱣᱟ ᱠᱚᱫᱚ ᱢᱟᱭᱟᱢ ᱠᱷᱚᱱ ᱩᱰᱩᱠ ᱜᱤᱰᱤ ᱟᱹᱰᱤ ᱜᱮ ᱡᱟᱹᱨᱩᱲ ᱠᱟᱱᱟ᱾ ᱟᱨ ᱠᱤᱰᱱᱤ ᱫᱚ ᱱᱚᱜᱼᱚ ᱱᱚᱣᱟ ᱡᱤᱱᱤᱥ ᱠᱚᱜᱮ ᱟᱵᱚᱣᱟᱜ ᱦᱚᱲᱢᱚ ᱠᱷᱚᱱᱮ ᱩᱰᱩᱠ ᱜᱤᱰᱤ ᱠᱟᱜᱼᱟ, ᱢᱟᱱᱮ ᱣᱟᱥᱴ ᱯᱨᱚᱰᱟᱠᱴ ᱡᱟᱦᱟᱸ ᱠᱚ ᱞᱟᱹᱭᱫᱟ᱾ ᱠᱤᱰᱱᱤ ᱫᱚ ᱪᱷᱟᱠᱱᱤ ᱞᱮᱠᱟᱭ ᱠᱟᱹᱢᱤᱭᱮᱫᱟ᱾ ᱱᱚᱣᱟ ᱣᱟᱥᱴ ᱯᱨᱚᱰᱟᱠᱴ ᱫᱚ ᱞᱟᱹᱭ ᱜᱟᱱᱚᱜᱼᱟ ᱤᱭᱩᱨᱤᱭᱟ, ᱠᱨᱤᱭᱮᱴᱤᱱᱤᱱ, ᱟᱨᱚ ᱠᱤᱪᱷᱩ ᱤᱞᱮᱠᱴᱨᱳᱞᱟᱭᱤᱴ, ᱫᱟᱜ ᱮᱢᱟᱱ ᱠᱚ ᱠᱤᱰᱱᱤ ᱫᱚ ᱟᱵᱚᱣᱟᱜ ᱢᱟᱭᱟᱢ ᱠᱷᱚᱱ ᱪᱷᱟᱠᱱᱤ ᱠᱟᱛᱮ ᱤᱭᱩᱨᱤᱱ ᱥᱮ ᱯᱮᱪᱷᱟᱯ ᱥᱟᱞᱟᱜ ᱮ ᱩᱰᱩᱠ ᱜᱤᱰᱤᱭᱟᱜᱼᱟ ᱟᱨ ᱮᱸᱰᱮᱠᱷᱟᱱ ᱱᱟ ᱟᱵᱚᱣᱟᱜ ᱦᱚᱲᱢᱚ ᱵᱷᱟᱜᱮ ᱛᱟᱦᱮᱱᱟ᱾ ᱟᱫᱚ ᱠᱤᱰᱱᱤ ᱫᱚ ᱥᱚᱢᱵᱚᱱᱫᱷᱮ ᱠᱟᱹᱡ ᱤᱧ ᱞᱟᱹᱭ ᱨᱮᱜᱮ, ᱦᱚᱲᱢᱚ ᱨᱮᱱᱟᱜ ᱚᱠᱟᱨᱮ ᱛᱟᱦᱮᱱᱟ? ᱞᱟᱹᱭ ᱜᱟᱱᱚᱜᱼᱟ ᱠᱤᱰᱱᱤ ᱫᱚ ᱟᱵᱚᱣᱟᱜ ᱞᱟᱡ ᱨᱮ ᱵᱩᱠᱟᱹ ᱞᱮᱵᱮᱞ ᱨᱮ ᱫᱮᱭᱟ ᱥᱮᱫ ᱨᱮ ᱡᱟᱦᱟᱸ ᱥᱤᱨ ᱫᱟᱲᱟ ᱛᱟᱦᱮᱱᱟ, ᱚᱱᱟ ᱨᱮᱱᱟᱜ ᱞᱮᱸᱜᱟ ᱛᱤ ᱫᱷᱟᱨᱮ ᱢᱤᱫᱴᱟᱝ ᱛᱟᱦᱮᱱᱟ ᱟᱨ ᱡᱚᱡᱚᱢ ᱛᱤ ᱫᱷᱟᱨᱮ ᱢᱤᱫᱴᱟᱝ ᱛᱟᱦᱮᱱᱟ᱾ ᱢᱟᱱᱮ ᱢᱟᱹᱱᱢᱤᱭᱟᱜ ᱦᱚᱲᱢᱚ ᱨᱮ ᱵᱟᱨᱭᱟ ᱠᱤᱰᱱᱤ ᱛᱟᱦᱮᱱᱟ᱾ ᱠᱤᱰᱱᱤᱭᱟᱜ ᱳᱡᱚᱱ ᱫᱚ ᱠᱚᱲᱟ ᱜᱤᱫᱽᱨᱟᱹ ᱠᱷᱮᱛᱨᱮ ᱫᱚ 150 ᱜᱨᱟᱢ ᱦᱩᱭᱩᱜᱼᱟ ᱟᱨ ᱠᱩᱲᱤ ᱜᱤᱫᱽᱨᱟᱹ ᱠᱷᱮᱛᱨᱮ ᱫᱚ ᱠᱟᱹᱡ ᱳᱡᱚᱱ ᱠᱚᱢ ᱦᱩᱭᱩᱜᱼᱟ, 135 ᱜᱨᱟᱢ ᱜᱟᱱ ᱦᱩᱭᱩᱜᱼᱟ᱾ ᱠᱤᱰᱱᱤ ᱧᱮᱞ ᱛᱮᱫᱚ ᱵᱤᱱ ᱥᱮᱯᱮᱴ ᱠᱚ ᱞᱟᱹᱭᱟ᱾ ᱵᱤᱱ ᱥᱮᱯᱮᱴ ᱢᱮᱱᱛᱮ ᱵᱟᱝᱞᱟᱛᱮ ᱡᱟᱦᱟᱸ 5 ᱵᱚᱱ ᱚᱞᱟ, ᱩᱞᱴᱟᱹ 5 ᱞᱮᱠᱟ ᱧᱮᱞᱚᱜᱼᱟ᱾ ᱨᱚᱝ ᱫᱚ ᱠᱤᱰᱱᱤ ᱨᱮᱱᱟᱜ ᱨᱮᱰᱤᱥ ᱵᱨᱟᱣᱩᱱ ᱠᱚ ᱞᱟᱹᱭᱟ, ᱢᱟᱱᱮ ᱟᱨᱟᱜ ᱟᱨ ᱦᱮᱸᱫᱮ ᱢᱟᱪᱷᱟ ᱢᱮᱥᱟ ᱞᱮᱠᱷᱟᱱ ᱡᱟᱦᱟᱸ ᱨᱚᱝ ᱦᱩᱭᱩᱜᱼᱟ, ᱚᱱᱟ ᱚᱱᱠᱟ ᱜᱮ ᱧᱮᱞᱚᱜᱼᱟ᱾ ᱟᱫᱚ ᱠᱤᱰᱱᱤ ᱫᱚ ᱢᱤᱫᱴᱟᱝ ᱦᱟᱭᱞᱟᱢ ᱢᱮᱱᱟᱜᱼᱟ, ᱚᱱᱟ ᱦᱟᱭᱞᱟᱢ ᱨᱮ ᱟᱨᱴᱟᱨᱤ, ᱵᱷᱮᱱ, ᱤᱭᱩᱨᱮᱴᱟᱨ, ᱞᱤᱢᱯᱷᱮᱴᱤᱠᱥ ᱮᱢᱟᱱ ᱠᱚ ᱵᱚᱞᱚ ᱩᱰᱩᱠᱚᱜᱼᱟ᱾ ᱟᱨ ᱠᱤᱰᱱᱤ ᱫᱚ ᱡᱩᱫᱤ ᱵᱚᱱ ᱧᱮᱞᱟ ᱡᱮ ᱡᱟᱦᱟᱱᱟᱜ ᱱᱚᱣᱟ ᱯᱷᱤᱞᱴᱨᱮᱥᱚᱱᱮ ᱠᱟᱹᱢᱤᱭᱟ, ᱛᱚ ᱱᱚᱣᱟ ᱯᱷᱤᱞᱴᱨᱮᱥᱚᱱ ᱨᱮ ᱡᱟᱦᱟᱱᱟᱜ ᱜᱚᱱᱰᱚᱜᱳᱞ ᱦᱩᱭ ᱞᱮᱱᱠᱷᱟᱱ ᱜᱮ ᱟᱵᱚᱣᱟᱜ ᱦᱚᱲᱢᱚ ᱨᱮ ᱟᱹᱰᱤᱜᱟᱱ ᱮᱴᱠᱮᱴᱚᱬᱮ ᱧᱮᱞᱚᱜᱼᱟ᱾ ᱠᱤᱰᱱᱤ ᱡᱩᱫᱤ ᱵᱚᱱ ᱜᱮᱫᱟ, ᱜᱮᱫ ᱯᱷᱟᱸᱠ ᱠᱟᱛᱮ ᱵᱚᱱ ᱧᱮᱞᱟ, ᱵᱟᱨᱭᱟ ᱯᱳᱨᱥᱚᱱ ᱠᱚ ᱞᱟᱹᱭᱫᱟ, ᱵᱟᱦᱨᱮ ᱥᱮᱫ ᱨᱮᱱᱟᱜ ᱫᱚᱠᱚ ᱞᱟᱹᱭᱫᱟ ᱠᱚᱨᱴᱮᱠᱥ ᱟᱨ ᱵᱷᱤᱛᱨᱤ ᱥᱮᱫ ᱨᱮᱱᱟᱜ ᱫᱚᱠᱚ ᱞᱟᱹᱭᱫᱟ ᱢᱮᱰᱩᱞᱟ᱾ ᱟᱨ ᱱᱚᱣᱟ ᱢᱤᱫᱴᱟᱝ ᱠᱤᱰᱱᱤ ᱨᱮᱜᱮ ᱯᱨᱟᱭ 1 ᱢᱤᱞᱤᱭᱚᱱ ᱜᱟᱱ ᱱᱮᱯᱷᱨᱚᱱ ᱢᱮᱱᱛᱮ ᱛᱟᱦᱮᱱᱟ᱾ ᱱᱮᱯᱷᱨᱚᱱ ᱜᱮ ᱤᱭᱩᱱᱤᱴ ᱠᱟᱱᱟ ᱟᱥᱚᱞ᱾ ᱱᱚᱣᱟ ᱱᱮᱯᱷᱨᱚᱱ ᱠᱚᱜᱮ ᱠᱤᱰᱱᱤ ᱨᱮ ᱯᱷᱤᱞᱴᱟᱨ ᱞᱮᱠᱟᱭ ᱠᱟᱹᱢᱤᱭᱮᱫᱟ᱾ ᱢᱤᱫᱴᱟᱝ ᱠᱤᱰᱱᱤ ᱨᱮ ᱯᱨᱟᱭ 1 ᱢᱤᱞᱤᱭᱚᱱ ᱜᱟᱱ ᱱᱮᱯᱷᱨᱚᱱ ᱛᱟᱦᱮᱱᱟ᱾ ᱟᱫᱚ ᱞᱟᱹᱭ ᱜᱟᱱᱚᱜᱼᱟ, ᱠᱤᱰᱱᱤ ᱡᱩᱫᱤ ᱴᱷᱤᱠ ᱴᱷᱟᱠ ᱵᱟᱭ ᱠᱟᱹᱢᱤᱭᱟ, ᱟᱵᱚᱣᱟᱜ ᱦᱚᱲᱢᱚ ᱨᱮ ᱟᱹᱰᱤᱜᱟᱱ ᱥᱚᱢᱚᱥᱥᱟ ᱧᱮᱞᱚᱜᱼᱟ᱾ ᱰᱟᱠᱛᱟᱨ ᱠᱚ ᱡᱟᱦᱟᱸᱭ ᱠᱚ ᱧᱮᱞ ᱞᱮᱠᱷᱟᱱ ᱠᱟᱹᱡ ᱮ ᱵᱩᱡᱷᱟᱹᱣ ᱫᱟᱲᱮᱭᱟᱜᱼᱟ, ᱥᱮ ᱦᱮᱞᱛᱷ ᱪᱮᱠᱟᱯ ᱥᱚᱢᱚᱭ ᱵᱩᱡᱷᱟᱹᱣ ᱫᱟᱲᱮᱭᱟᱜᱼᱟᱭ, ᱡᱟᱦᱟᱸᱭᱟᱜ ᱦᱚᱲᱢᱚ ᱠᱟᱹᱡ ᱯᱷᱩᱞᱟᱹᱣ ᱧᱚᱜᱚᱜ ᱠᱟᱱ ᱛᱟᱭᱟ, ᱠᱩᱞᱤ ᱞᱮᱠᱷᱟᱱ ᱦᱚᱭᱛᱳ ᱩᱱᱤ ᱦᱚᱲᱮ ᱞᱟᱹᱭᱟ, "ᱯᱷᱩᱞᱟᱹᱣ ᱫᱚ ᱯᱳᱭᱞᱳ ᱢᱮᱫᱦᱟ ᱥᱮᱫ ᱯᱷᱩᱞᱟᱹᱣᱮᱱ ᱛᱤᱧᱟ, ᱵᱟᱹᱭ ᱵᱟᱹᱭᱛᱮ ᱞᱟᱡ ᱠᱚ ᱛᱤ ᱡᱟᱸᱜᱟ ᱠᱚ ᱯᱷᱩᱞᱟᱹᱣᱮᱱ ᱛᱤᱧᱟ᱾" ᱤᱱᱟᱹ ᱪᱷᱟᱲᱟ ᱟᱨᱚ ᱩᱱᱤ ᱦᱚᱲᱮ ᱞᱟᱹᱭ ᱫᱟᱲᱮᱭᱟᱜᱼᱟ, "ᱟᱹᱰᱤ ᱞᱟᱸᱜᱟ ᱜᱤᱧ ᱵᱩᱡᱷᱟᱹᱣ ᱮᱫᱟ, ᱵᱚᱦᱚᱜ ᱠᱚ ᱟᱹᱪᱩᱨᱚᱜ ᱠᱟᱱ ᱛᱤᱧᱟ᱾" ᱞᱟᱹᱭᱟᱭ, "ᱯᱳᱭᱞᱳ ᱥᱮᱫ ᱫᱚ ᱵᱟᱹᱭ ᱵᱟᱹᱭᱛᱮ ᱯᱮᱪᱷᱟᱯ ᱠᱚᱢ ᱦᱮᱡ ᱮᱱ ᱛᱤᱧᱟ, ᱢᱩᱪᱟᱹᱫ ᱥᱮᱫ ᱫᱚ ᱯᱮᱪᱷᱟᱯ ᱟᱫᱚ ᱵᱟᱝ ᱦᱩᱭᱩᱜ ᱠᱟᱱ ᱞᱮᱠᱟᱜᱮ ᱚᱵᱚᱥᱛᱟ᱾ ᱟᱨ ᱡᱚᱫᱤᱭᱳ ᱯᱮᱪᱷᱟᱯ ᱦᱩᱭᱩᱜ ᱠᱟᱱᱟ, ᱯᱮᱪᱷᱟᱯ ᱥᱟᱞᱟᱜ ᱢᱟᱭᱟᱢ ᱟᱬᱜᱚᱱ ᱠᱟᱱ ᱞᱮᱠᱟ᱾" ᱮᱸᱰᱮᱠᱷᱟᱱ ᱜᱮ ᱰᱟᱠᱛᱟᱨᱮ ᱵᱩᱡᱷᱟᱹᱣᱟ, ᱵᱟᱝ, ᱱᱩᱭ ᱫᱚ ᱠᱤᱰᱱᱤᱭᱟᱜ ᱨᱳᱜᱽ ᱛᱮ ᱟᱠᱨᱟᱱᱛᱚᱜ ᱠᱟᱱᱟᱭ᱾ ᱱᱤᱭᱟᱹ ᱪᱷᱟᱲᱟ ᱟᱨᱚ ᱠᱤᱪᱷᱩ ᱰᱟᱠᱛᱟᱨ ᱯᱚᱨᱤᱠᱠᱷᱟ ᱞᱮᱠᱷᱟᱱ, ᱡᱮᱢᱚᱱ ᱥᱤᱢᱯᱮᱞ ᱤᱭᱩᱨᱤᱱᱮ ᱴᱮᱥᱴᱟ, ᱢᱟᱭᱟᱢ ᱠᱚᱭ ᱯᱚᱨᱤᱠᱠᱷᱟᱭᱟ, ᱟᱨᱚ ᱪᱷᱟᱲᱟ ᱱᱮᱛᱟᱨ ᱫᱚ ᱟᱫᱷᱩᱱᱤᱠ ᱠᱤᱪᱷᱩ ᱡᱟᱦᱟᱸ ᱯᱚᱨᱤᱠᱠᱷᱟ ᱠᱚ, USG, scan, MRI ᱮᱢᱟᱱ ᱠᱚ ᱯᱚᱨᱤᱠᱠᱷᱟ ᱞᱮᱠᱷᱟᱱ ᱵᱩᱡᱷᱟᱹᱜᱼᱟ ᱡᱮ ᱱᱩᱭ ᱦᱚᱲ ᱫᱚ ᱠᱤᱰᱱᱤ ᱨᱮᱱᱟᱜ ᱨᱳᱜᱽ ᱛᱮ ᱟᱠᱨᱟᱱᱛᱚ ᱟᱠᱟᱱᱟᱭ᱾ ᱤᱭᱩᱨᱤᱱ ᱯᱚᱨᱤᱠᱠᱷᱟ ᱨᱮ ᱧᱮᱞᱚᱜᱼᱟ, ᱤᱭᱩᱨᱤᱱ ᱥᱟᱞᱟᱜ ᱟᱹᱰᱤ ᱮᱞᱵᱩᱢᱤᱱ ᱩᱰᱩᱠᱚᱜ ᱠᱟᱱ ᱛᱟᱭᱟ, ᱥᱮ RBC ᱥᱮ ᱢᱟᱭᱟᱢ ᱧᱮᱞᱚᱜ ᱠᱟᱱ ᱛᱟᱭᱟ᱾ ᱵᱞᱟᱰ ᱯᱚᱨᱤᱠᱠᱷᱟ ᱨᱮ ᱧᱮᱞᱚᱜᱼᱟ ᱡᱮ ᱩᱱᱤᱭᱟᱜ ᱱᱚᱨᱢᱟᱞ ᱡᱟ ᱤᱭᱩᱨᱤᱭᱟ, ᱚᱱᱟ ᱠᱷᱚᱱ ᱤᱭᱩᱨᱤᱭᱟ ᱟᱹᱰᱤ ᱡᱟᱹᱥᱛᱤ ᱟᱠᱟᱱ ᱛᱟᱭᱟ᱾ ᱠᱨᱤᱭᱮᱴᱤᱱᱤᱱ, ᱚᱱᱟ ᱦᱚᱸ ᱟᱹᱰᱤ ᱡᱟᱹᱥᱛᱤ ᱟᱠᱟᱱ ᱛᱟᱭᱟ᱾ USG ᱨᱮ ᱧᱮᱞᱚᱜ ᱛᱟᱭᱟ ᱠᱤᱰᱱᱤᱭᱟᱜ ᱡᱟ ᱵᱷᱤᱛᱨᱤ ᱨᱮᱱᱟᱜ ᱥᱴᱨᱟᱠᱪᱟᱨ, ᱚᱱᱟ ᱠᱚ ᱡᱷᱚᱛᱚ ᱜᱚᱱᱰᱚᱜᱳᱞ ᱪᱟᱵᱟ ᱟᱠᱟᱱ ᱛᱟᱭᱟ᱾ ᱥᱠᱮᱱ ᱨᱮᱦᱚᱸ ᱚᱱᱠᱟ ᱜᱮ ᱧᱮᱞᱚᱜᱼᱟ, MRI ᱠᱚᱨᱮ ᱦᱚᱸ ᱧᱮᱞᱚᱜᱼᱟ, ᱦᱚᱭᱛᱳ ᱡᱟᱦᱟᱱᱟᱜ ᱥᱴᱳᱱ ᱠᱚᱦᱚᱸ ᱧᱟᱢ ᱫᱟᱲᱮᱭᱟᱜᱼᱟ ᱱᱚᱣᱟ USG ᱠᱚᱨᱮ ᱵᱟ ᱥᱠᱮᱱ ᱠᱚᱨᱮ, MRI ᱠᱚᱨᱮ᱾ ᱠᱤᱰᱱᱤ ᱨᱮᱢᱟ ᱥᱴᱳᱱ ᱜᱮ ᱦᱩᱭᱩᱜ ᱛᱟᱵᱚᱱᱟ᱾ ᱥᱴᱳᱱ ᱪᱷᱟᱲᱟ ᱠᱤᱰᱱᱤ ᱨᱮ ᱠᱤᱪᱷᱩ ᱥᱤᱥᱴ ᱦᱚᱸ ᱛᱟᱦᱮᱸ ᱫᱟᱲᱮᱭᱟᱜᱼᱟ, ᱚᱱᱟ ᱫᱚ USG, scan, MRI ᱠᱚᱨᱮ ᱧᱟᱢᱚᱜᱼᱟ᱾ ᱵᱟ ᱠᱤᱰᱱᱤ ᱨᱮᱱᱟᱜ ᱦᱚᱸ ᱟᱵᱚᱣᱟᱜ ᱡᱮᱢᱚᱱ ᱦᱚᱲᱢᱚ ᱨᱮ ᱴᱤᱭᱩᱢᱟᱨ ᱦᱩᱭᱩᱜᱼᱟ, ᱠᱤᱰᱱᱤ ᱨᱮᱱᱟᱜ ᱦᱚᱸ ᱚᱱᱠᱟ ᱴᱤᱭᱩᱢᱟᱨ ᱠᱚ ᱱᱚᱣᱟ ᱯᱚᱨᱤᱠᱠᱷᱟ ᱨᱮ ᱧᱮᱞ ᱧᱟᱢᱚᱜ ᱜᱮᱭᱟ᱾ ᱟᱫᱚ ᱞᱟᱹᱭ ᱜᱟᱱᱚᱜᱼᱟ, ᱱᱮᱜᱼᱮ ᱱᱤᱝᱠᱟᱹᱱ ᱚᱵᱚᱥᱛᱷᱟ ᱦᱩᱭ ᱫᱟᱲᱮᱭᱟᱜᱼᱟ᱾ ᱱᱤᱭᱟᱹ ᱪᱷᱟᱲᱟ ᱟᱨᱚ ᱞᱟᱹᱭᱫᱟ ᱡᱮ ᱪᱤᱠᱟᱹ ᱞᱮᱠᱟᱛᱮ ᱛᱟᱦᱚᱞᱮ ᱱᱤᱛᱚᱜ ᱫᱚ ᱦᱩᱫᱤᱥ ᱫᱤᱥᱟᱹ ᱦᱩᱭᱩᱜ ᱛᱟᱵᱚᱱᱟ ᱡᱮ ᱠᱤᱰᱱᱤ ᱪᱤᱠᱟᱹᱛᱮ ᱵᱷᱟᱜᱮ ᱵᱚᱱ ᱫᱚᱦᱚᱭ ᱛᱟᱵᱚᱱᱟ᱾ ᱠᱤᱰᱱᱤ ᱵᱷᱟᱜᱮ ᱛᱟᱦᱮᱸ ᱞᱮᱱᱠᱷᱟᱱ ᱜᱮ ᱡᱮ ᱟᱵᱚ ᱵᱷᱟᱜᱮ ᱵᱚᱱ ᱛᱟᱦᱮᱱᱟ, ᱚᱱᱠᱟ ᱠᱟᱛᱷᱟ ᱫᱚ ᱵᱟᱝ ᱠᱟᱱᱟ᱾ ᱠᱤᱰᱱᱤ ᱥᱟᱞᱟᱜ ᱟᱵᱚᱣᱟᱜ ᱮᱴᱟᱜ ᱚᱨᱜᱟᱱ ᱦᱚᱸ ᱡᱚᱛᱚ ᱜᱮ ᱵᱷᱟᱜᱮ ᱛᱟᱦᱮᱱ ᱡᱟᱹᱨᱩᱲ ᱠᱟᱱᱟ᱾ ᱠᱤᱰᱱᱤ ᱵᱷᱟᱜᱮ ᱛᱟᱦᱮᱸ ᱞᱟᱹᱜᱤᱫ ᱫᱚ ᱞᱟᱹᱭ ᱜᱟᱱᱚᱜᱼᱟ, ᱯᱷᱨᱮᱥ ᱵᱷᱮᱡᱤᱴᱮᱵᱚᱞᱥ, ᱢᱟᱱᱮ ᱚᱲᱟᱜ ᱵᱟᱲᱜᱮ ᱠᱚᱨᱮ ᱜᱮ ᱡᱟᱦᱟᱸ ᱟᱲᱟᱜ ᱥᱟᱠᱟᱢ, ᱴᱟᱴᱠᱟ ᱟᱲᱟᱜ ᱥᱟᱠᱟᱢ ᱵᱚᱱ ᱧᱟᱢᱟ, ᱚᱱᱟ ᱠᱚᱜᱮ ᱵᱚᱱ ᱡᱚᱢ ᱢᱟ᱾ ᱟᱛᱳ ᱚᱲᱟᱜ ᱠᱚᱨᱮ ᱡᱟᱦᱟᱸ ᱡᱚ ᱵᱮᱞᱮ ᱧᱟᱢᱚᱜᱼᱟ, ᱚᱱᱟ ᱠᱚᱵᱚᱱ ᱡᱚᱢ ᱢᱟ᱾ ᱥᱚᱸᱜᱮᱛᱮ ᱯᱚᱨᱤᱢᱟᱱ ᱢᱚᱛᱚ ᱫᱟᱜ ᱵᱚᱱ ᱧᱩᱭ ᱢᱟ, ᱟᱨ ᱪᱚᱨᱵᱤ ᱡᱟᱛᱤᱭᱚ ᱥᱮ ᱯᱷᱮᱴᱤᱥ ᱡᱚᱢ ᱠᱟᱹᱡ ᱵᱚᱱ ᱠᱚᱢ ᱢᱟ᱾ ᱱᱤᱭᱟᱹ ᱪᱷᱟᱲᱟ ᱟᱵᱚᱣᱟᱜ ᱨᱮᱜᱩᱞᱟᱨ ᱢᱤᱫᱴᱟᱝ ᱮᱠᱥᱟᱨᱥᱟᱭᱤᱡᱽ ᱦᱚᱸ ᱫᱚᱨᱠᱟᱨᱚᱜ ᱠᱟᱱᱟ᱾ ᱡᱟᱦᱟᱸᱭ ᱠᱚᱣᱟᱜ ᱳᱵᱷᱟᱨ ᱳᱭᱮᱴ ᱢᱮᱱᱟᱜ ᱛᱟᱵᱚᱱᱟ, ᱳᱵᱷᱟᱨ ᱳᱭᱮᱴ ᱠᱚᱢ ᱞᱟᱹᱜᱤᱫ ᱦᱚᱸ ᱠᱤᱪᱷᱩ ᱢᱮᱡᱟᱨ ᱥᱮ ᱯᱨᱤᱠᱚᱥᱚᱱ ᱦᱟᱛᱟᱣ ᱠᱚ ᱦᱩᱭᱩᱜ ᱛᱟᱵᱚᱱᱟ᱾ ᱤᱱᱟᱹ ᱪᱷᱟᱲᱟ ᱟᱨᱚ ᱞᱟᱹᱭ ᱜᱟᱱᱚᱜᱼᱟ, ᱠᱤᱰᱱᱤ ᱰᱤᱡᱤᱡᱽ ᱫᱚ ᱦᱩᱭ ᱞᱮᱱᱠᱷᱟᱱ ᱡᱮᱢᱚᱱ ᱵᱚᱱ ᱞᱟᱹᱭᱟ ᱮᱠᱩᱭᱩᱴ ᱨᱮᱱᱟᱞ ᱯᱷᱮᱞᱤᱭᱳᱨ ᱦᱩᱭ ᱠᱟᱱᱟ᱾ ᱮᱠᱩᱭᱩᱴ ᱨᱮᱱᱟᱞ ᱯᱷᱮᱞᱤᱭᱳᱨ ᱫᱚᱵᱚᱱ ᱞᱟᱹᱭᱟ ᱡᱮ ᱱᱚᱣᱟ ᱠᱟᱱᱟ ᱡᱮ ᱠᱤᱰᱱᱤ ᱵᱷᱟᱜᱮ ᱜᱮ ᱛᱟᱦᱮᱸ ᱠᱟᱱ ᱛᱟᱭᱟ, ᱢᱮᱱᱠᱷᱟᱱ ᱵᱟᱨᱥᱤᱧ ᱯᱮ ᱢᱟᱦᱟ ᱵᱷᱤᱛᱨᱤ ᱨᱮᱜᱮ ᱯᱮᱪᱷᱟᱯ ᱠᱚᱢ ᱦᱤᱡᱩᱜ ᱠᱟᱱ ᱛᱟᱭᱟ ᱥᱮ ᱯᱮᱪᱷᱟᱯ ᱵᱟᱝ ᱜᱮ ᱦᱩᱭᱩᱜ ᱠᱟᱱ ᱛᱟᱭᱟ᱾ ᱮᱠᱩᱭᱩᱴ ᱨᱮᱱᱟᱞ ᱯᱷᱮᱞᱤᱭᱳᱨ ᱫᱚ ᱧᱮᱞᱚᱜᱼᱟ ᱮᱠᱩᱭᱩᱴ ᱜᱮᱥᱴᱨᱳᱮᱱᱴᱟᱭᱴᱤᱥ ᱨᱮ, ᱢᱟᱱᱮ ᱰᱟᱭᱨᱤᱭᱟ ᱨᱮ᱾ ᱰᱟᱭᱨᱤᱭᱟ ᱥᱚᱢᱚᱭ ᱟᱵᱚᱣᱟᱜ ᱦᱚᱲᱢᱚ ᱠᱷᱚᱱ ᱢᱟ ᱟᱹᱰᱤᱜᱟᱱ ᱫᱟᱜ ᱩᱰᱩᱝ ᱪᱟᱵᱟᱜᱼᱟ᱾ ᱟᱫᱚ ᱱᱤᱝᱠᱟᱱ ᱡᱟᱹᱥᱛᱤ ᱡᱩᱫᱤ ᱦᱚᱲᱢᱚ ᱠᱷᱚᱱ ᱫᱟᱜ ᱩᱰᱩᱠ ᱪᱟᱵᱟᱜᱼᱟ, ᱠᱤᱰᱱᱤ ᱨᱮ ᱢᱟᱭᱟᱢ ᱥᱟᱯᱞᱟᱭ ᱦᱚᱸ ᱩᱱᱫᱚ ᱠᱚᱢ ᱪᱟᱞᱟᱜᱼᱟ, ᱡᱟᱨ ᱯᱷᱚᱞᱮ ᱠᱤᱰᱱᱤ ᱩᱱᱫᱚ ᱠᱷᱟᱨᱟᱯᱚᱜᱼᱟ ᱥᱮ ᱱᱮᱠᱨᱳᱥᱤᱥ ᱦᱩᱭ ᱫᱟᱲᱮᱭᱟᱜᱼᱟ᱾ ᱩᱱ ᱥᱚᱢᱚᱭ ᱫᱚ ᱱᱚᱜᱼᱚ ᱱᱚᱝᱠᱟᱱ ᱚᱵᱚᱥᱛᱷᱟ ᱫᱚᱵᱚᱱ ᱞᱟᱹᱭᱟ ᱩᱱᱤ ᱫᱚ ᱮᱠᱩᱭᱩᱴ ᱨᱮᱱᱟᱞ ᱯᱷᱮᱞᱤᱭᱚᱨ ᱦᱩᱭ ᱟᱠᱟᱱ ᱛᱟᱭᱟ᱾ ᱮᱠᱩᱭᱩᱴ ᱨᱮᱱᱟᱞ ᱯᱷᱮᱞᱤᱭᱚᱨ ᱫᱚ ᱵᱤᱵᱷᱤᱱᱱᱚ ᱤᱱᱯᱷᱮᱠᱥᱚᱱ ᱛᱮᱦᱚᱸ ᱦᱩᱭᱩᱜ ᱜᱮᱭᱟ, ᱡᱮᱢᱚᱱ ᱱᱮᱯᱷᱨᱳᱴᱤᱠ ᱥᱤᱱᱰᱨᱳᱢ, ᱱᱚᱣᱟ ᱦᱚᱸ ᱱᱚᱝᱠᱟᱱ ᱦᱩᱭ ᱫᱟᱲᱮᱭᱟᱜ ᱜᱮᱭᱟ᱾ ᱤᱱᱟᱹ ᱪᱷᱟᱲᱟ ᱮᱠᱩᱭᱩᱴ ᱨᱮᱱᱟᱞ ᱯᱷᱮᱞᱤᱭᱚᱨ ᱫᱚ ᱥᱱᱮᱠ ᱵᱟᱭᱤᱴ ᱥᱮ ᱵᱤᱧ ᱜᱮᱨ ᱛᱮᱦᱚᱸ ᱧᱮᱞ ᱠᱟᱱᱟ, ᱠᱤᱪᱷᱩ ᱠᱤᱪᱷᱩ ᱵᱤᱧ ᱜᱮᱨ ᱛᱮ ᱠᱤᱰᱱᱤ ᱦᱚᱸ ᱱᱚᱥᱴᱚᱜ ᱜᱮᱭᱟ᱾ ᱟᱨ ᱠᱨᱚᱱᱤᱠ ᱨᱮᱱᱟᱞ ᱯᱷᱮᱞᱤᱭᱚᱨ ᱵᱚᱱ ᱞᱟᱹᱭᱟ ᱡᱚᱠᱷᱚᱱ ᱠᱤᱰᱱᱤ ᱫᱚ ᱵᱟᱹᱭ ᱵᱟᱹᱭ ᱛᱮ ᱟᱭᱟᱜ ᱠᱟᱹᱢᱤ ᱨᱮᱱᱟᱜ ᱠᱷᱚᱢᱚᱛᱟᱭ ᱟᱫ ᱤᱫᱤᱭᱮᱫ ᱛᱟᱭᱟ᱾ ᱧᱮᱞᱚᱜᱼᱟ ᱡᱟᱦᱟᱸᱭ ᱠᱚᱣᱟᱜ ᱯᱨᱮᱥᱟᱨ ᱢᱮᱱᱟᱜᱼᱟ, ᱢᱟᱱᱮ ᱦᱟᱭ ᱯᱨᱮᱥᱟᱨ ᱢᱮᱱᱟᱜᱼᱟ, ᱴᱷᱤᱠ ᱢᱚᱛᱚ ᱨᱟᱱ ᱵᱟᱠᱚ ᱡᱚᱢ ᱮᱫᱟ, ᱩᱱᱤᱭᱟᱜ ᱯᱨᱮᱥᱟᱨ ᱫᱚ ᱦᱚᱭᱛᱳ ᱨᱮᱜᱩᱞᱟᱨ ᱜᱮ ᱠᱟᱹᱡ ᱡᱟᱹᱥᱛᱤ ᱨᱮᱜᱮ ᱢᱮᱱᱟᱜ ᱛᱟᱭᱟ᱾ ᱥᱟᱫᱷᱟᱨᱚᱱ ᱡᱟᱦᱟᱸ ᱯᱨᱮᱥᱟᱨ ᱛᱟᱦᱮᱱᱟ ᱚᱱᱟ ᱠᱷᱚᱱ ᱟᱹᱰᱤ ᱪᱮᱛᱟᱱ ᱨᱮᱜᱮ ᱯᱨᱮᱥᱟᱨ ᱛᱟᱦᱮᱱ ᱠᱟᱱ ᱛᱟᱭᱟ᱾ ᱦᱟᱭ ᱯᱨᱮᱥᱟᱨ ᱛᱟᱦᱮᱸ ᱞᱮᱱᱠᱷᱟᱱ ᱠᱤᱰᱱᱤᱭᱟᱜ ᱠᱟᱨᱡᱚ ᱠᱷᱚᱢᱚᱛᱟ ᱥᱮ ᱠᱟᱹᱢᱤ ᱡᱟᱦᱟᱸ ᱯᱷᱤᱞᱴᱨᱮᱥᱚᱱ ᱨᱮᱱᱟᱜ ᱠᱷᱚᱢᱚᱛᱟ ᱵᱟᱹᱭ ᱵᱟᱹᱭ ᱛᱮ ᱠᱚᱢ ᱤᱫᱤᱜ ᱛᱟᱭᱟ᱾ ᱱᱚᱝᱠᱟᱱ ᱚᱵᱚᱥᱛᱷᱟ ᱵᱚᱱ ᱞᱟᱹᱭᱟ ᱩᱱᱤᱭᱟᱜ ᱫᱚ ᱠᱨᱚᱱᱤᱠ ᱨᱮᱱᱟᱞ ᱯᱷᱮᱞᱤᱭᱚᱨ ᱦᱩᱭᱩᱜ ᱠᱟᱱ ᱛᱟᱭᱟ᱾ ᱟᱨ ᱰᱟᱭᱟᱵᱮᱴᱤᱠᱥ ᱨᱩᱜᱤ ᱦᱚᱸ ᱡᱩᱫᱤ ᱴᱷᱤᱠ ᱢᱚᱛᱚ ᱨᱟᱱ ᱡᱚᱢ ᱠᱟᱛᱮ ᱦᱚᱲᱢᱚ ᱨᱮ ᱥᱩᱜᱟᱨ ᱠᱚᱱᱴᱨᱳᱞ ᱵᱟᱠᱚ ᱫᱚᱦᱚᱭ ᱛᱟᱠᱚᱣᱟ, ᱩᱱᱠᱩᱣᱟᱜ ᱦᱚᱸ ᱧᱮᱞᱚᱜ ᱛᱟᱠᱚᱣᱟ ᱡᱩᱫᱤ ᱥᱩᱜᱟᱨ ᱵᱟᱠᱚ ᱠᱚᱱᱴᱨᱳᱞᱟ, ᱵᱟᱹᱭ ᱵᱟᱹᱭ ᱛᱮ ᱩᱱᱠᱩᱣᱟᱜ ᱦᱚᱸ ᱠᱤᱰᱱᱤ ᱱᱚᱝᱠᱟᱱ ᱠᱷᱟᱨᱟᱯ ᱤᱫᱤᱜᱼᱟ᱾ ᱧᱮᱞᱚᱜᱼᱟ ᱱᱩᱠᱩᱣᱟᱜ ᱨᱩᱜᱤᱭᱟᱜ ᱫᱚ ᱤᱭᱩᱨᱤᱭᱟ, ᱵᱞᱟᱰ ᱤᱭᱩᱨᱤᱭᱟ ᱥᱮ ᱠᱨᱤᱭᱮᱴᱤᱱ ᱟᱹᱰᱤ ᱱᱚᱨᱢᱟᱞ ᱠᱷᱚᱱ ᱟᱹᱰᱤ ᱡᱟᱹᱥᱛᱤ ᱤᱫᱤᱜᱼᱟ᱾ ᱱᱤᱝᱠᱟᱹ ᱚᱵᱚᱥᱛᱷᱟ ᱞᱮᱱᱠᱷᱟᱱ ᱱᱚᱣᱟ ᱢᱟ ᱦᱚᱲᱢᱚ ᱨᱮᱱᱟᱜ ᱣᱟᱥᱴ ᱯᱨᱚᱰᱟᱠᱴ ᱡᱩᱫᱤ ᱢᱟᱭᱟᱢ ᱨᱮ ᱡᱚᱢᱟᱜᱼᱟ, ᱮᱸᱰᱮᱠᱷᱟᱱ ᱨᱩᱜᱤᱭᱟᱜ ᱟᱹᱰᱤ ᱠᱤᱪᱷᱩ ᱚᱥᱩᱵᱤᱫᱷᱟ ᱦᱩᱭ ᱫᱟᱲᱮᱭᱟᱜᱼᱟ᱾ ᱥᱳᱰᱤᱭᱟᱢ, ᱯᱚᱴᱟᱥᱤᱭᱟᱢ ᱮᱢᱟᱱ ᱠᱚ ᱟᱹᱰᱤ ᱡᱟᱹᱥᱛᱤ ᱦᱩᱭ ᱫᱟᱲᱮᱭᱟᱜ ᱛᱟᱠᱚ᱾ ᱱᱤᱭᱟᱹ ᱚᱵᱚᱥᱛᱷᱟ ᱨᱮ ᱱᱩᱠᱩ ᱮᱠᱩᱭᱩᱴ ᱨᱮᱱᱟᱞ ᱯᱷᱮᱞᱤᱭᱚᱨ ᱵᱟ ᱠᱨᱚᱱᱤᱠ ᱨᱮᱱᱟᱞ ᱯᱷᱮᱞᱤᱭᱚᱨ ᱡᱟᱦᱟᱸ ᱨᱩᱜᱤ ᱠᱚ, ᱩᱱᱠᱩ ᱫᱚ ᱨᱮᱜᱩᱞᱟᱨ ᱢᱤᱫᱴᱟᱝ ᱵᱮᱥᱤᱥ ᱛᱮ ᱰᱟᱭᱟᱞᱤᱥᱤᱥ ᱫᱚᱨᱠᱟᱨᱚᱜᱼᱟ᱾ ᱡᱟᱦᱟᱸᱭ ᱠᱚ ᱨᱩᱜᱤᱭᱟᱜ ᱚᱵᱚᱥᱛᱷᱟ ᱚᱱᱩᱡᱟᱭᱤ ᱠᱤᱪᱷᱩ ᱨᱩᱜᱤ ᱫᱚ ᱦᱚᱭᱛᱳ ᱥᱚᱯᱛᱟᱦᱚ ᱨᱮ ᱢᱤᱫ ᱫᱤᱱ ᱤᱭᱩᱨᱤᱭᱟ ᱠᱨᱤᱭᱮᱴᱤᱱ ᱞᱮᱵᱮᱞ ᱧᱮᱞᱛᱮ, ᱵᱟ ᱠᱤᱪᱷᱩ ᱨᱩᱜᱤ ᱫᱚ ᱥᱚᱯᱛᱟᱦᱚ ᱨᱮ 2 ᱫᱤᱱ ᱵᱚᱨᱟᱵᱚᱨ ᱜᱮ ᱰᱟᱭᱟᱞᱤᱥᱤᱥ ᱠᱚᱨᱟᱣ ᱤᱫᱤ ᱦᱩᱭᱩᱜᱼᱟ᱾ ᱰᱟᱭᱟᱞᱤᱥᱤᱥ ᱫᱚ ᱠᱤᱪᱷᱩ ᱫᱤᱱ ᱱᱚᱝᱠᱟ ᱪᱟᱞᱟᱣ ᱜᱟᱱᱚᱜᱼᱟ, ᱠᱤᱱᱛᱩ ᱴᱷᱤᱠ ᱴᱷᱟᱠ ᱪᱤᱠᱤᱛᱥᱟ ᱫᱚᱨᱠᱟᱨ ᱠᱷᱟᱱ ᱫᱚ ᱨᱮᱱᱟᱞ ᱴᱨᱟᱱᱥᱯᱞᱟᱱᱴ ᱫᱚᱨᱠᱟᱨᱚᱜᱼᱟ᱾ ᱨᱮᱱᱟᱞ ᱴᱨᱟᱱᱥᱯᱞᱟᱱᱴ ᱵᱚᱞᱛᱮ ᱵᱩᱡᱷᱟᱹᱜᱼᱟ ᱢᱤᱫᱴᱟᱝ ᱮᱴᱟᱜ ᱦᱚᱲ ᱠᱷᱚᱱ ᱢᱤᱫᱴᱟᱝ ᱵᱷᱟᱜᱮ ᱠᱤᱰᱱᱤ ᱦᱟᱛᱟᱣ ᱠᱟᱛᱮ ᱡᱟᱦᱟᱸᱭᱟᱜ ᱠᱤᱰᱱᱤ ᱱᱚᱥᱴᱚ ᱠᱟᱱ ᱛᱟᱭᱟ ᱩᱱᱤ ᱮᱢᱟᱭ ᱦᱩᱭᱩᱜᱼᱟ᱾ ᱱᱚᱣᱟ ᱫᱚ ᱨᱮᱱᱟᱞ ᱴᱨᱟᱱᱥᱯᱞᱟᱱᱴ ᱠᱚ ᱞᱟᱹᱭᱟ᱾ ᱨᱮᱱᱟᱞ ᱴᱨᱟᱱᱥᱯᱞᱟᱱᱴ ᱠᱟᱛᱮ ᱦᱚᱸ ᱨᱩᱜᱤ ᱟᱹᱰᱤ ᱫᱤᱱ ᱵᱟᱧᱪᱟᱣᱮ ᱛᱟᱦᱮᱸ ᱫᱟᱲᱮᱭᱟᱜᱼᱟ᱾ ᱟᱨᱚ ᱠᱤᱰᱱᱤ ᱠᱷᱚᱱ ᱠᱤᱪᱷᱩ ᱦᱚᱨᱢᱚᱱ ᱦᱚᱸ ᱩᱰᱩᱠᱚᱜᱼᱟ, ᱡᱮᱞᱮᱠᱟ ᱞᱟᱹᱭ ᱜᱟᱱᱚᱜᱼᱟ, ᱨᱮᱱᱤᱱ ᱢᱮᱱᱛᱮ ᱢᱤᱫᱴᱟᱝ ᱦᱚᱨᱢᱚᱱ ᱩᱰᱩᱠᱚᱜᱼᱟ᱾ ᱱᱚᱣᱟ ᱨᱮᱱᱤᱱ ᱫᱚ ᱟᱵᱚᱣᱟᱜ ᱵᱞᱟᱰ ᱯᱨᱮᱥᱟᱨ ᱮ ᱠᱚᱱᱴᱨᱳᱞᱟ ᱮᱵᱚᱝ ᱵᱞᱟᱰ ᱯᱨᱮᱥᱟᱨ ᱴᱷᱤᱠ ᱮ ᱫᱚᱦᱚᱭ ᱛᱟᱵᱚᱱᱟ᱾ ᱱᱤᱭᱟᱹ ᱪᱷᱟᱲᱟ ᱟᱨᱚ ᱮᱨᱤᱛᱷᱨᱳᱯᱚᱭᱮᱴᱤᱱ ᱢᱮᱱᱛᱮ ᱢᱤᱫᱴᱟᱝ ᱦᱚᱨᱢᱚᱱ ᱠᱤᱰᱱᱤ ᱠᱷᱚᱱ ᱩᱰᱩᱠᱚᱜᱼᱟ᱾ ᱱᱚᱣᱟ ᱮᱨᱤᱛᱷᱨᱳᱯᱚᱭᱮᱴᱤᱱ ᱫᱚ ᱟᱵᱚ ᱦᱚᱲᱢᱚ ᱨᱮ ᱢᱟᱭᱟᱢ ᱥᱟᱨᱥᱟᱣ ᱮ ᱜᱚᱲᱚ ᱟᱵᱚᱱᱟ, ᱥᱮ ᱨᱮᱰ ᱵᱞᱟᱰ ᱥᱮᱞ ᱱᱚᱣᱟ ᱦᱚᱲᱢᱚ ᱨᱮ ᱛᱮᱭᱟᱨ ᱛᱟᱵᱚᱱᱟᱭ᱾ ᱱᱤᱭᱟᱹ ᱪᱷᱟᱲᱟ ᱠᱤᱰᱱᱤ ᱫᱚ ᱵᱷᱤᱴᱟᱢᱤᱱ ᱰᱤ ᱦᱚᱸ ᱛᱮᱭᱟᱨᱚᱜᱼᱟ᱾ ᱱᱚᱣᱟ ᱵᱷᱤᱴᱟᱢᱤᱱ ᱰᱤ ᱫᱚᱵᱚᱱ ᱵᱟᱲᱟᱭ ᱜᱮᱭᱟ, ᱟᱵᱚᱣᱟᱜ ᱡᱟᱝ ᱥᱮ ᱤᱭᱟᱹ ᱠᱚ ᱠᱮᱴᱮᱡ ᱛᱟᱵᱚᱱᱟᱭ᱾ ᱠᱤᱰᱱᱤ ᱫᱚ ᱟᱵᱚᱣᱟᱜ ᱦᱚᱲᱢᱚ ᱨᱮ ᱮᱥᱤᱰ ᱵᱮᱥ ᱵᱮᱞᱮᱱᱥ ᱮ ᱠᱚᱱᱴᱨᱳᱞ ᱛᱟᱵᱚᱱᱟ᱾ ᱟᱵᱚᱣᱟᱜ ᱤᱭᱩᱨᱤᱱ ᱥᱟᱞᱟᱜ ᱡᱟ ᱠᱤᱰᱱᱤ ᱨᱮ ᱦᱟᱭᱰᱨᱳᱡᱮᱱ ᱟᱭᱚᱱ, ᱵᱟᱭᱠᱟᱨᱵᱚᱱᱮᱴ ᱟᱭᱚᱱ ᱮᱢᱟᱱ ᱩᱰᱩᱠ ᱠᱚᱭ ᱠᱚᱱᱴᱨᱳᱞᱟ᱾ ᱟᱵᱚᱣᱟᱜ ᱦᱚᱲᱢᱚ ᱨᱮ ᱮᱠᱥᱮᱥ ᱫᱟᱜ ᱦᱚᱸ ᱵᱟᱭ ᱫᱚᱦᱚ ᱦᱚᱪᱚ ᱫᱟᱲᱮᱭᱟᱜᱼᱟ᱾ ᱡᱮᱴᱩᱠᱩ ᱦᱚᱲᱢᱚ ᱨᱮ ᱫᱚᱨᱠᱟᱨ ᱤᱱᱟᱹᱜᱮ ᱛᱟᱦᱮᱱᱟ, ᱵᱟᱹᱠᱤ ᱫᱚ ᱯᱮᱪᱷᱟᱯ ᱟᱠᱟᱨ ᱛᱮ ᱡᱟᱹᱥᱛᱤ ᱫᱟᱜ ᱫᱚ ᱦᱚᱲᱢᱚ ᱠᱷᱚᱱᱮ ᱩᱰᱩᱠ ᱜᱤᱰᱤᱭ ᱛᱟᱵᱚᱱᱟ᱾ ᱟᱸᱡᱚᱢ ᱠᱮᱫ ᱛᱟᱵᱚᱱᱟᱯᱮ ᱠᱤᱰᱱᱤ ᱨᱮᱱᱟᱜ ᱵᱟᱲᱟᱭ ᱡᱚᱝ ᱠᱟᱛᱷᱟ ᱵᱟᱵᱚᱫ ᱛᱮ ᱛᱷᱩᱛᱤ, ᱛᱷᱩᱛᱤ ᱠᱮᱫᱟᱭ ᱰᱟᱠᱛᱟᱨ ᱫᱩᱨᱞᱚᱵᱷ ᱪᱚᱱᱫᱨᱚ ᱢᱟᱱᱰᱤ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱯᱩᱨᱱᱚ ᱪᱚᱸᱫᱽᱨᱚ ᱥᱚᱨᱮᱱ ᱟᱨ ᱥᱟᱶᱛᱮᱱ ᱠᱚᱣᱟᱜ ᱥᱮᱨᱮᱧ ᱟᱨ ᱞᱚᱠᱠᱷᱤᱨᱟᱢ ᱢᱩᱨᱢᱩᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱦᱚᱨᱴᱤᱠᱟᱞᱪᱟᱨ ᱨᱮᱱᱟᱜ ᱞᱟᱦᱟᱱᱛᱤ ᱵᱟᱵᱚᱫ ᱛᱮ ᱛᱷᱩᱛᱤ, ᱛᱷᱩᱛᱤᱭᱟᱭ ᱢᱤᱞᱚᱱ ᱪᱚᱸᱫᱽᱨᱚ ᱵᱮᱥᱨᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱥᱩᱵᱳᱫᱷ ᱪᱚᱸᱫᱽᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱡᱷᱮ ᱫᱚᱝ ᱥᱮᱨᱮᱧ᱾ ᱥᱮᱨᱮᱧ ᱨᱮᱫᱚ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ᱾